ᱟᱡᱟᱜ ᱵᱟᱭᱟᱱ ᱛᱮ ᱱᱚᱣᱟ ᱱᱚᱰᱮ ᱵᱟᱲᱟᱭᱮᱱᱟ ᱡᱮ ᱩᱱᱤ ᱡᱟᱦᱟᱸ ᱞᱮᱠᱟᱭ ᱢᱮᱱᱮᱫᱼᱟ, ᱴᱮᱸᱜᱚᱡ ᱢᱤᱫᱴᱤᱡ ᱢᱟᱱᱮ ᱜᱚᱜ ᱠᱟᱜ ᱠᱟᱱ ᱜᱮ ᱛᱟᱦᱮᱱᱟᱭ ᱥᱟᱨᱟ ᱠᱷᱚᱱᱟᱜ᱾ ᱟᱫᱚ ᱚᱱᱠᱟ ᱠᱟᱛᱮᱫ ᱜᱮ ᱩᱱᱤ ᱫᱚ ᱚᱱᱟ ᱵᱚᱛᱚᱨ ᱵᱷᱟᱭ ᱩᱫᱩᱜ ᱠᱟᱛᱮᱫ ᱱᱟᱦᱟᱜ ᱚᱱᱟ ᱡᱟᱭᱜᱟ ᱨᱮ ᱵᱟᱲᱟᱭ ᱛᱟᱦᱮᱸ ᱠᱟᱱᱟ ᱡᱮ ᱱᱚᱣᱟ ᱥᱟᱱᱛᱟᱲ ᱠᱚᱣᱟᱜ ᱜᱮ ᱛᱟᱦᱮᱸ ᱠᱟᱱᱟ᱾ ᱚᱱᱟ ᱵᱟᱫᱮ ᱡᱮ ᱵᱟᱝ ᱵᱟᱲᱟᱭᱮᱱᱟ ᱡᱮ ᱱᱚᱣᱟ ᱴᱷᱮᱱ ᱩᱱᱟᱹᱜ ᱠᱟᱜᱚᱡᱽ ᱠᱚᱦᱚᱸ ᱢᱮᱱᱟᱜᱼᱟ ᱢᱮᱱᱛᱮ, ᱵᱟᱫᱮ ᱵᱟᱲᱟᱭᱮᱱᱟ ᱡᱮ ᱡᱮᱛᱮ ᱠᱤᱪᱷᱩ ᱱᱚᱰᱮ ᱠᱟᱜᱚᱡᱽ ᱠᱚ ᱳᱠᱮ ᱜᱮᱭᱟ, ᱡᱮ ᱱᱚᱣᱟ ᱥᱟᱱᱛᱟᱲ ᱠᱚᱣᱟᱜ ᱡᱟᱭᱜᱟ ᱵᱷᱤᱛᱤᱨ ᱨᱮᱜᱮ ᱢᱮᱱᱟᱜᱼᱟ ᱡᱮᱛᱮ᱾ ᱟᱨ ᱚᱱᱟ ᱵᱷᱤᱛᱤᱨ ᱨᱮᱜᱮ ᱢᱟᱱᱮ ᱛᱚ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱟᱹᱫᱤᱵᱟᱹᱥᱤ ᱟᱣᱟᱡᱽ ᱨᱮ᱾ ᱟᱨ ᱛᱮᱦᱮᱧ ᱫᱚᱵᱚ ᱦᱮᱡ ᱟᱠᱟᱱᱟ ᱥᱟᱨᱟᱭᱠᱮᱞᱟ ᱡᱮᱞᱟ ᱨᱮᱱᱟᱜ ᱤᱪᱟᱜᱟᱲ ᱯᱨᱚᱠᱷᱚᱸᱰ ᱱᱚᱣᱟ ᱵᱟᱱᱫᱩ ᱯᱚᱧᱪᱟᱭᱮᱛ ᱨᱮ᱾ ᱟᱨ ᱱᱚᱰᱮ ᱡᱟᱦᱟᱸ ᱧᱮᱞᱚᱜ ᱠᱟᱱᱟ ᱱᱟᱡᱟᱨᱟ, ᱱᱚᱣᱟ ᱫᱚ ᱪᱟᱱᱰᱤᱞ ᱰᱮᱢ ᱨᱮᱱᱟᱜ ᱱᱟᱡᱟᱨᱟ ᱠᱟᱱᱟ, ᱚᱱᱛᱮᱱᱟᱜ ᱵᱮᱠᱜᱨᱟᱣᱩᱱᱰ ᱱᱟᱡᱟᱨᱟ ᱠᱟᱱᱟ᱾ ᱟᱨ ᱱᱚᱰᱮ ᱢᱤᱫ ᱱᱚᱝᱠᱟᱱ ᱠᱮᱥᱮᱥ ᱢᱟᱱᱮ ᱦᱩᱭ ᱟᱠᱟᱱᱟ, ᱚᱸᱰᱮ ᱦᱟᱸᱜ ᱱᱤᱛᱚᱜ ᱵᱚ ᱪᱟᱞᱟᱜ ᱞᱟᱹᱜᱤᱫ ᱧᱮᱧᱮᱞ, ᱡᱟᱦᱟᱸ ᱫᱚ ᱡᱟᱭᱜᱟ ᱠᱟᱱᱟ, ᱦᱟᱥᱟ ᱡᱟᱭᱜᱟ, ᱡᱟᱦᱟᱸ ᱫᱚ ᱥᱟᱱᱛᱟᱲ ᱠᱚᱣᱟᱜ ᱠᱟᱱᱟ ᱟᱨ ᱫᱤᱠᱩ ᱠᱚ ᱠᱚᱵᱽᱡᱟ ᱟᱠᱟᱫᱼᱟ᱾ ᱟᱨ ᱫᱤᱠᱩ ᱠᱚ ᱠᱚᱵᱽᱡᱟ ᱠᱟᱛᱮ ᱚᱱᱟ ᱥᱟᱶ ᱥᱟᱶᱛᱮ ᱩᱱᱠᱩ ᱦᱚᱸᱠᱚ ᱟᱹᱠᱷᱨᱤᱧ ᱟᱠᱟᱫᱼᱟ ᱫᱤᱠᱩ ᱴᱷᱮᱱ᱾ ᱟᱨ ᱛᱮᱦᱮᱧ ᱚᱸᱰᱮ ᱚᱲᱟᱜ ᱠᱚ ᱵᱮᱱᱟᱣᱮᱫᱼᱟ᱾ ᱟᱫᱚ ᱚᱱᱟᱜᱮ ᱛᱮᱦᱮᱧ ᱢᱤᱴᱤᱝ ᱚᱸᱰᱮ ᱦᱩᱭᱩᱜ ᱠᱟᱱᱟ, ᱵᱤᱪᱟᱨ ᱦᱩᱭᱩᱜ ᱠᱟᱱᱟ᱾ ᱟᱫᱚ ᱚᱸᱰᱮ ᱜᱮᱵᱚᱱ ᱥᱮᱱᱚᱜ ᱠᱟᱱᱟ ᱟᱨ ᱵᱷᱤᱰᱤᱭᱳ ᱵᱚᱱ ᱧᱮᱞᱟ ᱢᱟᱲᱟᱝ ᱥᱮᱫ᱾ ᱫᱮᱞᱟ ᱵᱚᱱ ᱛᱚᱵᱮ ᱢᱟᱲᱟᱝ ᱥᱮᱫ ᱠᱟᱹᱴᱤᱡ ᱠᱮᱢᱮᱨᱟᱢᱮᱱ ᱩᱫᱩᱜᱟᱢ᱾ ᱚᱱᱟ ᱥᱟᱶ ᱥᱟᱶᱛᱮ ᱱᱚᱣᱟ ᱠᱷᱩᱵᱥᱩᱨᱚᱛ ᱡᱟᱦᱟᱸ ᱱᱟᱡᱟᱨᱟ ᱧᱮᱞᱚᱜ ᱠᱟᱱᱟ, ᱱᱚᱛᱮ ᱱᱚᱣᱟ ᱰᱟᱝᱨᱤ ᱠᱚ ᱜᱩᱯᱤ ᱠᱟᱱᱟ ᱱᱚᱰᱮ᱾ ᱟᱫᱚ ᱵᱟᱲᱟᱭ ᱜᱮᱭᱟᱵᱚᱱ ᱟᱹᱛᱩ ᱫᱤᱥᱚᱢ ᱨᱮᱫᱚ ᱠᱷᱟᱥ ᱠᱟᱨ ᱟᱵᱚ ᱰᱟᱝᱨᱤ ᱢᱮᱨᱚᱢ ᱠᱚᱠᱚ ᱫᱚᱦᱚ ᱠᱚᱣᱟ ᱟᱨ ᱱᱚᱝᱠᱟ ᱠᱚ ᱜᱩᱯᱤᱭᱟ, ᱪᱮᱫᱟᱜ ᱥᱮ ᱪᱟᱥᱵᱟᱥ ᱵᱷᱚᱨᱥᱟ ᱨᱮᱜᱮ ᱛᱟᱦᱮᱱᱟᱠᱚ ᱟᱹᱛᱩ ᱫᱤᱥᱚᱢ ᱟᱵᱚ ᱦᱚᱲ ᱠᱚ᱾ ᱚᱱᱟᱛᱮ ᱛᱮᱦᱮᱧ ᱱᱚᱣᱟ ᱱᱩᱱᱟᱹᱜ ᱡᱮᱢᱚᱱ ᱵᱩᱨᱩ ᱱᱚᱛᱮ ᱩᱫᱩᱜᱟᱢ ᱠᱮᱢᱮᱨᱟᱢᱮᱱ, ᱱᱚᱛᱮ ᱵᱩᱨᱩ ᱛᱤᱱᱟᱹᱜ ᱪᱮᱦᱨᱟ ᱱᱤᱛᱚᱜ ᱱᱚᱣᱟ ᱟᱥᱟᱲ ᱵᱚᱸᱜᱟ ᱨᱮᱱᱟᱜ ᱡᱷᱤᱯᱤᱨ ᱡᱟᱹᱲᱤ ᱫᱟᱜ ᱛᱮ ᱱᱚᱰᱮ ᱱᱩᱱᱟᱹᱜ ᱦᱟᱹᱨᱭᱟᱹᱞᱤ ᱧᱮᱞᱚᱜ ᱠᱟᱱᱟ, ᱥᱮ ᱵᱩᱨᱩ ᱫᱟᱨᱮ ᱫᱷᱤᱨᱤ ᱱᱟᱹᱲᱤ ᱥᱟᱠᱟᱢ ᱢᱟᱱᱮ ᱞᱟᱸᱫᱟᱭᱮᱫ ᱞᱮᱠᱟ ᱧᱮᱞᱚᱜ ᱠᱟᱱᱟ᱾ ᱟᱨ ᱱᱚᱛᱮ ᱰᱟᱝᱨᱤ ᱠᱚ ᱜᱩᱯᱤ ᱠᱟᱱᱟ᱾ ᱱᱤᱛ ᱫᱚ ᱚᱱᱟ ᱡᱟᱭᱜᱟ ᱵᱚᱱ ᱦᱮᱡ ᱟᱠᱟᱱᱟ, ᱡᱟᱦᱟᱸ ᱡᱟᱭᱜᱟ ᱨᱮᱫᱚ ᱡᱟᱦᱟᱸ ᱠᱚ ᱪᱷᱟᱹᱛᱤᱠ ᱠᱚᱠᱚ ᱠᱚᱵᱽᱡᱟ ᱞᱮᱫ ᱛᱟᱦᱮᱱᱟ, ᱡᱟᱦᱟᱸ ᱫᱚ 50-60 ᱥᱟᱞ ᱠᱚ ᱞᱟᱹᱭᱮᱫᱼᱟ, ᱚᱸᱰᱮ ᱠᱚ ᱠᱚᱵᱽᱡᱟ ᱞᱮᱫ ᱛᱟᱦᱮᱱᱟ, ᱩᱱᱠᱩ ᱠᱚ ᱪᱟᱥᱵᱟᱥᱮᱫ ᱛᱟᱦᱮᱱᱟ᱾ ᱟᱨ ᱱᱚᱰᱮ ᱛᱮᱦᱮᱧ ᱢᱤᱫ ᱜᱨᱟᱢ ᱥᱚᱵᱷᱟ ᱦᱩᱭᱱᱟ, ᱟᱨ ᱢᱤᱫ ᱜᱨᱟᱢ ᱥᱚᱵᱷᱟ ᱛᱮᱜᱮ ᱱᱚᱣᱟ ᱦᱟᱥᱟ ᱡᱟᱭᱜᱟ ᱣᱟᱯᱚᱥ ᱦᱩᱭᱟᱫ ᱠᱚᱣᱟ, ᱡᱟᱦᱟᱸ ᱫᱚ ᱪᱷᱟᱹᱛᱤᱠ ᱠᱚᱠᱚ ᱠᱚᱵᱽᱡᱟ ᱞᱮᱫ ᱛᱟᱦᱮᱱᱟ, ᱱᱩᱠᱩ ᱥᱟᱱᱛᱟᱲ ᱴᱷᱮᱱ ᱠᱚ ᱣᱟᱯᱚᱥ ᱠᱮᱫᱼᱟ᱾ ᱱᱚᱣᱟ ᱡᱟᱦᱟᱸ ᱚᱲᱟᱜ ᱧᱮᱞᱚᱜ ᱠᱟᱱᱟ, ᱱᱚᱣᱟ ᱚᱲᱟᱜ ᱫᱚ ᱵᱮᱱᱟᱣ ᱫᱚ ᱵᱚᱱᱫᱚ ᱟᱠᱟᱫᱼᱟ ᱠᱚ, ᱱᱚᱣᱟ ᱜᱨᱟᱢ ᱥᱚᱵᱷᱟ ᱨᱮᱱᱟᱜ ᱯᱟᱹᱨᱤᱛ ᱮᱱᱟ᱾ ᱟᱨ ᱱᱚᱣᱟ ᱡᱟᱭᱜᱟ ᱡᱟᱦᱟᱸ ᱧᱮᱞᱚᱜ ᱠᱟᱱᱟ, ᱱᱚᱣᱟ ᱡᱟᱭᱜᱟ ᱨᱮᱱᱟᱜ ᱜᱮ ᱛᱮᱦᱮᱧ ᱵᱤᱪᱟᱨ ᱦᱩᱭᱱᱟ, ᱢᱤᱴᱤᱝ ᱦᱩᱭᱱᱟ, ᱜᱨᱟᱢ ᱥᱚᱵᱷᱟ ᱨᱮ ᱯᱟᱹᱨᱤᱛ ᱠᱮᱫᱼᱟ ᱠᱚ ᱡᱮ ᱡᱟᱦᱟᱸᱭᱟᱜ ᱡᱟᱭᱜᱟ ᱠᱟᱱᱟ ᱩᱱᱤ ᱜᱮᱠᱚ ᱮᱢ ᱨᱩᱣᱟᱹᱲᱟᱭ ᱢᱮᱱᱛᱮ᱾ 50-60 ᱥᱟᱞ ᱱᱚᱣᱟ ᱴᱷᱮᱱ ᱩᱱᱤ ᱫᱚᱠᱷᱚᱞ ᱞᱮᱫ ᱛᱟᱦᱮᱱᱟᱭ, ᱚᱱᱟ ᱡᱟᱭᱜᱟ ᱠᱟᱱᱟ᱾ ᱟᱨ ᱧᱮᱞᱮᱫᱼᱟ ᱵᱚᱱ ᱚᱲᱟᱜ ᱠᱚ ᱵᱮᱱᱟᱣ ᱟᱠᱟᱫ ᱱᱤᱱᱟᱹᱜ ᱫᱷᱟᱹᱨᱤᱡ, ᱟᱨ ᱡᱩᱫᱤ ᱱᱚᱰᱮ ᱛᱮᱦᱮᱧ ᱜᱨᱟᱢ ᱥᱚᱵᱷᱟ ᱡᱩᱫᱤ ᱵᱟᱭ ᱵᱤᱪᱟᱨ ᱵᱤᱢᱚᱨᱥ ᱠᱮᱭᱟ ᱟᱨ ᱱᱚᱣᱟ ᱨᱮ ᱡᱩᱫᱤ ᱮᱠᱥᱮᱱ ᱵᱟᱭ ᱦᱟᱛᱟᱣ ᱠᱮᱭᱟ, ᱮᱸᱰᱮᱠᱷᱟᱱ ᱱᱚᱣᱟ ᱴᱷᱮᱱ ᱚᱲᱟᱜ ᱵᱮᱱᱟᱣ ᱠᱚᱜᱼᱟ᱾ ᱟᱨ ᱱᱚᱣᱟ ᱡᱟᱭᱜᱟ ᱫᱚ ᱠᱟᱱᱟ ᱥᱟᱱᱛᱟᱲ ᱠᱚᱣᱟᱜ ᱠᱟᱱ ᱜᱮᱭᱟ, ᱟᱹᱫᱤᱵᱟᱹᱥᱤ ᱥᱟᱱᱛᱟᱲ ᱠᱚᱣᱟᱜ ᱠᱷᱟᱥᱠᱟᱨ᱾ ᱟᱨ ᱠᱤᱪᱷᱩ ᱥᱟᱞ ᱞᱟᱦᱟᱨᱮ ᱱᱚᱣᱟ ᱡᱟᱭᱜᱟ ᱫᱚ ᱪᱷᱟᱹᱛᱤᱠ ᱠᱚ ᱯᱟᱞᱮ ᱠᱷᱟᱱ ᱱᱚᱰᱮ ᱠᱚ ᱠᱚᱵᱽᱡᱟ ᱞᱮᱫ ᱛᱟᱦᱮᱱᱟ ᱟᱨ ᱱᱚᱰᱮ ᱠᱚ ᱪᱟᱥᱵᱟᱥᱮᱫ ᱛᱟᱦᱮᱱᱟ, ᱠᱷᱮᱛ ᱠᱟᱱᱟ᱾ ᱟᱨ ᱛᱮᱦᱮᱧ ᱢᱤᱫᱴᱟᱝ ᱜᱨᱟᱢ ᱥᱚᱵᱷᱟ ᱛᱮ, ᱛᱮᱦᱮᱧ ᱱᱚᱣᱟ ᱦᱟᱥᱟ ᱡᱟᱭᱜᱟ ᱣᱟᱯᱚᱥ ᱦᱩᱭᱟᱫ ᱠᱚᱣᱟ᱾ ᱟᱨ ᱛᱮᱦᱮᱧ ᱩᱱᱠᱩ ᱡᱟᱦᱟᱸᱭ ᱠᱚᱣᱟᱜ ᱡᱟᱦᱟᱸ ᱡᱟᱹᱢᱤᱱᱤ ᱠᱟᱱᱟ ᱠᱚ ᱱᱚᱣᱟ ᱨᱮ, ᱟᱨ ᱩᱱᱠᱩᱣᱟᱜ ᱠᱟᱜᱚᱡᱽ ᱯᱚᱛᱨᱚ ᱢᱮᱱᱟᱜ ᱛᱟᱠᱚᱣᱟ, ᱩᱱᱠᱩ ᱜᱮ ᱥᱚᱯᱟᱣᱟᱫ ᱠᱚᱣᱟ ᱠᱚ ᱱᱚᱣᱟ ᱜᱨᱟᱢ ᱥᱚᱵᱷᱟ ᱨᱮᱱᱟᱜ ᱫᱟᱲᱮ ᱛᱮ᱾ ᱟᱫᱚ ᱫᱮᱞᱟ ᱵᱚᱱ ᱧᱮᱞᱟ ᱵᱷᱤᱰᱤᱭᱳ ᱢᱟᱲᱟᱝ ᱥᱮᱫ, ᱫᱮᱞᱟ ᱛᱤᱱᱟᱹᱜ ᱡᱷᱟᱹᱞ ᱠᱚ ᱵᱮᱱᱟᱣ ᱞᱮᱫ ᱛᱟᱦᱮᱱᱟ᱾ ᱟᱫᱚ ᱟᱭᱢᱟ ᱜᱟᱱ ᱱᱚᱰᱮ ᱯᱟᱞᱮ ᱠᱷᱟᱱ ᱩᱱᱠᱩ ᱠᱚ ᱠᱷᱚᱨᱪᱟ ᱟᱠᱟᱫ, ᱤᱴᱟᱹ ᱠᱚ ᱜᱤᱨᱟᱹ ᱢᱮᱱᱟᱜᱼᱟ, ᱚᱱᱟ ᱥᱟᱶ ᱥᱟᱶᱛᱮ ᱚᱲᱟᱜ ᱦᱚᱸ ᱵᱮᱱᱟᱣ ᱞᱟᱹᱜᱤᱫ ᱛᱮᱠᱚ ᱨᱟᱠᱟᱵ ᱟᱠᱟᱫ ᱱᱚᱰᱮ ᱟᱹᱰᱤ ᱡᱷᱟᱹᱞ ᱛᱮ᱾ ᱟᱨ ᱱᱚᱰᱮ ᱡᱟᱦᱟᱸ ᱧᱮᱞᱚᱜ ᱠᱟᱱᱟ, ᱱᱚᱣᱟ ᱠᱷᱚᱱ ᱪᱮᱛᱟᱱ ᱥᱮᱫ ᱫᱚ ᱥᱟᱱᱛᱟᱲ ᱠᱚᱣᱟᱜ ᱢᱟᱱᱮ ᱢᱤᱫᱴᱮᱡ ᱡᱟᱦᱮᱨ ᱢᱮᱱᱟᱜᱼᱟ, ᱡᱟᱦᱮᱨ ᱜᱟᱲ ᱢᱮᱱᱟᱜᱼᱟ᱾ ᱟᱨ ᱱᱚᱰᱮ ᱨᱮᱱᱟᱜ ᱡᱟᱦᱟᱸ ᱟᱯᱚᱛᱛᱤ ᱠᱟᱱᱟ, ᱡᱟᱦᱟᱸ ᱱᱚᱣᱟ ᱴᱷᱮᱡ ᱥᱩᱨᱩ ᱟᱠᱟᱱᱟ, ᱚᱱᱟ ᱫᱚ ᱚᱸᱰᱮᱱᱟᱜ ᱡᱟᱦᱟᱸ ᱰᱟᱦᱟᱨ ᱨᱮ ᱢᱤᱫᱴᱟᱝ ᱚᱸᱰᱮ ᱦᱚᱸ ᱚᱲᱟᱜ ᱵᱮᱱᱟᱜ ᱠᱟᱱᱟ, ᱚᱱᱟ ᱠᱷᱟᱹᱛᱤᱨ ᱛᱮ ᱱᱚᱰᱮ ᱠᱷᱚᱱᱟᱜ ᱢᱟᱢᱞᱟ ᱨᱟᱠᱟᱵ ᱮᱱᱟ᱾ ᱟᱨ ᱱᱩᱱᱟᱹᱜ ᱢᱟᱨᱟᱝ ᱢᱟᱢᱞᱟ ᱱᱚᱰᱮ ᱛᱟᱦᱮᱸ ᱠᱟᱱᱟ, ᱪᱷᱤᱯᱟᱣ ᱛᱟᱦᱮᱸ ᱠᱟᱱᱟ, ᱚᱱᱟ ᱵᱟᱝ ᱠᱚ ᱵᱟᱲᱟᱭ ᱞᱮᱫ ᱛᱟᱦᱮᱱᱟ᱾ ᱟᱨ ᱵᱤᱪᱟᱹᱨ ᱵᱤᱢᱚᱨᱥ ᱠᱟᱛᱮ ᱛᱮᱦᱮᱧ ᱩᱱᱠᱩ ᱜᱮ ᱡᱟᱭᱜᱟ ᱠᱚ ᱣᱟᱯᱚᱥᱟ᱾ এইখিনিতে এই ঘরটা বন্ধ। 1739, এই বড়টা। এই বড়টা বন্ধ? এই বড়টা বন্ধ, এই বড়টা। এই দেখো, এইখানটার লাগি, এইখানে শুরুয়াত হচ্ছে এই কোনটার লাগি। হ্যাঁ। শুরুয়াত এটি যতদূর এখানে, এই আছে, কোথায় জানিস? হ্যাঁ? এদিকে আছে। আর জনটা এরা, মানে, এটা বোধ হয় 1741 সাল। এইটা হান্দের দুটা জমিনের বিচে আছে, 1742। এইটা হলো 1742। এইটা হান্দের বটে, আর এইটা বটে। আর এটা সরকারি জমিন বটে। আর এইটা সরকারি ভিতরে এতটুকু আছে, এটা সরকারি জমিন বটে। এই দুটা জমিনের বিচে এই সরকারি জমিনটা আছে, বুঝলে? ᱟᱪᱪᱷᱟ, ᱟᱪᱪᱷᱟ, ᱴᱷᱤᱠ ᱟᱪᱷᱮ᱾ ᱟᱨ ᱥᱟᱱᱟᱢ ᱠᱚ ᱡᱚᱦᱟᱨ᱾ ᱛᱮᱦᱮᱧ ᱫᱚ ᱱᱚᱜᱼᱚᱭ ᱵᱟᱸᱫᱚ ᱜᱨᱟᱢ ᱥᱚᱵᱷᱟ, ᱢᱮᱱᱫᱚ ᱟᱹᱛᱩ ᱢᱚᱬᱮ ᱦᱚᱲ ᱵᱟᱸᱫᱚ, ᱱᱟᱦᱟᱜ ᱛᱮᱦᱮᱧ ᱫᱚ ᱤᱪᱟᱜᱚᱲ ᱯᱨᱚᱠᱷᱚᱸᱰ ᱯᱟᱲᱟᱜ ᱠᱟᱱᱟ, ᱵᱟᱸᱫᱚ ᱜᱨᱟᱢ ᱥᱚᱵᱷᱟ ᱢᱮᱱᱛᱮ ᱵᱚᱱ ᱢᱮᱱᱮᱫᱼᱟ, ᱟᱹᱛᱩ ᱢᱚᱬᱮ ᱦᱚᱲ ᱵᱟᱸᱫᱚ ᱱᱟᱦᱟᱜ᱾ ᱟᱫᱚ ᱱᱚᱛᱮ ᱱᱟᱦᱟᱜ ᱟᱵᱚᱨᱮᱱ ᱢᱟᱱᱚᱛᱟᱱ ᱟᱵᱚᱨᱮᱱ ᱯᱟᱨᱟᱱᱤᱠ ᱵᱟᱵᱟ ᱛᱟᱹᱠᱤᱱ ᱢᱮᱱᱟᱜ ᱠᱤᱱᱟ ᱦᱟᱸᱜ, ᱨᱚᱛᱷᱩ ᱠᱤᱥᱠᱩ ᱛᱟᱹᱠᱤᱱ, ᱟᱨ ᱚᱱᱟ ᱥᱟᱶ ᱥᱟᱶᱛᱮ ᱱᱚᱛᱮ ᱢᱮᱱᱟᱜ ᱠᱤᱱᱟ ᱱᱟᱦᱟᱜ ᱟᱵᱚᱨᱮᱱ ᱢᱟᱱᱚᱛᱟᱱ ᱵᱷᱚᱫᱽᱫᱚ ᱵᱟᱵᱟ ᱱᱟᱦᱟᱜ, ᱵᱤᱱᱳᱫ ᱠᱤᱥᱠᱩ ᱛᱟᱹᱠᱤᱱ, ᱟᱨ ᱥᱟᱶᱛᱮ ᱢᱟᱹᱡᱷᱤ ᱵᱟᱵᱟ ᱛᱟᱹᱠᱤᱱ ᱦᱚᱸ ᱢᱮᱱᱟᱜ ᱠᱤᱱᱟ ᱱᱚᱛᱮ ᱨᱮ ᱦᱟᱸᱜ᱾ ᱟᱫᱚ ᱛᱮᱦᱮᱧᱟᱜ ᱫᱩᱯᱲᱩᱵ ᱨᱮᱱᱟᱜ ᱵᱟᱵᱚᱫ ᱫᱚ ᱱᱚᱣᱟ ᱜᱮ ᱛᱟᱦᱮᱸ ᱠᱟᱱᱟ, ᱢᱤᱫᱴᱟᱝ ᱵᱤᱵᱟᱫ ᱛᱟᱦᱮᱸ ᱠᱟᱱᱟ ᱱᱚᱣᱟ ᱟᱹᱛᱩ ᱨᱮ, ᱡᱟᱦᱟᱸ ᱫᱚ ᱵᱤᱥᱛᱟᱯᱤᱛ ᱦᱚᱲ ᱠᱚ ᱟᱹᱜᱩ ᱠᱟᱛᱮ ᱱᱚᱰᱮ ᱢᱤᱫ ᱦᱚᱲᱮ ᱵᱟᱥᱟᱭᱮᱫ ᱠᱚ ᱛᱟᱦᱮᱱᱟ, ᱡᱟᱦᱟᱸ ᱫᱚ ᱫᱷᱤᱨᱮᱱ ᱢᱚᱱᱰᱚᱞ ᱧᱩᱛᱩᱢ ᱛᱟᱭ, ᱩᱱᱤ ᱵᱟᱥᱟᱭᱮᱫ ᱠᱚ ᱛᱟᱦᱮᱱᱟ᱾ ᱟᱫᱚ ᱪᱷᱟᱱᱵᱤᱱ ᱨᱮ ᱛᱮᱦᱮᱧᱟᱜ ᱫᱩᱲᱩᱵ ᱨᱮ ᱱᱚᱣᱟ ᱜᱮ ᱵᱟᱲᱟᱭᱮᱱᱟ, ᱩᱱᱤ ᱠᱩᱞᱤᱭᱮ ᱠᱟᱱ ᱛᱟᱦᱮᱱᱟ, "ᱵᱷᱟᱹᱭ, ᱚᱱᱟ ᱡᱟᱦᱟᱸᱢ ᱵᱟᱥᱟᱭᱮᱫ ᱠᱚᱣᱟ, ᱟᱫᱚ ᱡᱟᱭᱜᱟ ᱟᱢᱟᱜ ᱠᱟᱱᱟ ᱥᱮ ᱵᱟᱝ?" ᱟᱫᱚ ᱩᱱᱤᱭᱟᱜ ᱢᱮᱱ ᱨᱮ ᱱᱚᱣᱟᱭ ᱢᱮᱱ, "ᱤᱧ ᱴᱷᱮᱡ ᱫᱚ ᱡᱟᱦᱟᱱ ᱠᱟᱜᱚᱡᱽ ᱯᱚᱛᱨᱚ ᱵᱟᱹᱱᱩᱜᱼᱟ᱾" ᱩᱱᱤ ᱫᱚ ᱞᱟᱹᱭᱮᱜᱼᱟ, "ᱤᱧ ᱟᱭᱳ ᱠᱚ ᱮᱢᱟᱫᱮ ᱛᱟᱦᱮᱱᱟ ᱱᱚᱣᱟ ᱦᱟᱥᱟ ᱫᱚ᱾" ᱟᱫᱚ ᱩᱱᱤ ᱫᱚ ᱥᱟᱱᱛᱟᱲ ᱜᱮ ᱛᱟᱦᱮᱸ ᱠᱟᱱᱟ, ᱚᱱᱠᱟ ᱵᱟᱲᱟᱭᱚᱜ ᱠᱟᱱᱟ ᱟᱭᱟᱜ ᱢᱮᱱ᱾ ᱟᱫᱚ ᱮᱱᱠᱷᱟᱱ ᱟᱵᱚ ᱱᱚᱣᱟ ᱠᱷᱟᱛᱟ ᱯᱚᱛᱨᱚ ᱡᱟᱦᱟᱸ ᱛᱤᱥ ᱵᱚᱱ ᱧᱮᱞᱮᱜᱼᱟ ᱨᱮᱠᱚᱨᱰ ᱨᱮ, ᱟᱫᱚ ᱩᱱᱤᱭᱟᱜ ᱟᱡ ᱟᱭᱳᱣᱟᱜ ᱧᱩᱛᱩᱢ ᱛᱮᱫᱚ ᱵᱟᱹᱱᱩᱜᱼᱟ᱾ ᱱᱚᱣᱟ ᱠᱚᱫᱚ ᱥᱟᱱᱟᱢ ᱢᱟᱱᱮ ᱮᱴᱟᱜ ᱦᱚᱲᱟᱜ ᱡᱟᱭᱜᱟ ᱛᱮ ᱢᱮᱱᱟᱜᱼᱟ, ᱱᱚᱰᱮ ᱟᱹᱛᱩ ᱨᱤᱱ ᱦᱚᱲ ᱠᱚᱣᱟᱜ ᱧᱩᱛᱩᱢ ᱛᱮ ᱢᱮᱱᱟᱜᱼᱟ᱾ ᱪᱮᱫᱟᱜ ᱥᱮ ᱡᱟᱦᱟᱸᱭ ᱜᱮ ᱱᱟᱦᱟᱜ ᱮᱴᱟᱜ ᱡᱟᱹᱛᱤ ᱨᱮ ᱡᱩᱫᱤ ᱪᱟᱞᱟᱜᱼᱟ, ᱡᱟᱦᱟᱸᱭ ᱠᱩᱲᱤ ᱜᱤᱫᱟᱹᱨ ᱜᱮ, ᱟᱫᱚ ᱩᱱᱤ ᱜᱮᱵᱚᱱ ᱵᱷᱟᱸᱰᱟᱱᱮᱭᱟ᱾ ᱟᱨ ᱚᱱᱟ ᱥᱟᱶ ᱥᱟᱶᱛᱮ ᱩᱱᱤᱭᱟᱜ ᱧᱩᱛᱩᱢ ᱛᱮᱫᱚ ᱛᱤᱥ ᱦᱚᱸ ᱡᱟᱭᱜᱟ ᱵᱟᱭ ᱴᱨᱟᱱᱥᱯᱷᱟᱨᱚᱜᱼᱟ᱾ ᱟᱹᱫᱤᱵᱟᱹᱥᱤ ᱨᱮ ᱱᱚᱣᱟ ᱵᱚᱱ ᱧᱮᱞ ᱟᱠᱟᱫ ᱜᱮᱭᱟ, ᱪᱟᱦᱮ ᱞᱚ ᱵᱚᱱ ᱡᱩᱫᱤ ᱟᱵᱚ ᱠᱟᱹᱱᱩᱱ ᱠᱚᱵᱚᱱ ᱯᱟᱲᱦᱟᱜᱼᱟ, ᱮᱸᱰᱮᱠᱷᱟᱱ ᱚᱱᱟ ᱵᱚᱱ ᱧᱮᱞᱟ ᱟᱹᱫᱤᱵᱟᱹᱥᱤ ᱠᱩᱲᱤ ᱜᱤᱫᱟᱹᱨ ᱠᱚᱣᱟᱜ ᱧᱩᱛᱩᱢ, ᱢᱟᱱᱮ ᱡᱟᱦᱟᱸᱭ ᱵᱟᱯᱞᱟᱜᱼᱟᱭ ᱥᱮ ᱩᱱᱤ ᱠᱩᱲᱤ ᱜᱤᱫᱟᱹᱨᱟᱜ ᱧᱩᱛᱩᱢ ᱛᱮ ᱡᱟᱭᱜᱟ ᱵᱟᱭ ᱴᱨᱟᱱᱥᱯᱷᱟᱨᱚᱜᱼᱟ᱾ ᱮᱸᱰᱮᱠᱷᱟᱱ ᱢᱮᱫ ᱡᱟᱹᱯᱤᱫ ᱠᱟᱛᱮ ᱦᱚᱸ ᱱᱚᱣᱟ ᱫᱚ ᱵᱟᱲᱟᱭᱚᱜ ᱠᱟᱱᱟ, ᱩᱱᱤᱭᱟᱜ ᱧᱩᱛᱩᱢ ᱛᱮ ᱡᱟᱭᱜᱟ ᱵᱟᱭ ᱴᱨᱟᱱᱥᱯᱷᱟᱨ ᱟᱠᱟᱱᱟ᱾ ᱚᱱᱟᱛᱮ ᱛᱮᱦᱮᱧ ᱱᱚᱣᱟ ᱜᱮ ᱱᱤᱨᱬᱚᱭ ᱦᱩᱭᱮᱱᱟ ᱡᱮ ᱚᱸᱰᱮ ᱡᱟᱦᱟᱸ ᱚᱲᱟᱜ ᱦᱚᱲᱮ ᱵᱮᱱᱟᱣ ᱦᱚᱪᱚᱭᱮᱫ ᱠᱚ ᱛᱟᱦᱮᱱᱟ, ᱮᱱᱠᱷᱟᱱ ᱩᱱᱠᱩ ᱚᱲᱟᱜ ᱵᱮᱱᱟᱣ ᱫᱚ ᱥᱴᱨᱟᱭᱤᱠ ᱞᱟᱜᱟᱣ ᱮᱱᱟ ᱟᱨ ᱚᱱᱟ ᱥᱟᱶ ᱥᱟᱶᱛᱮ ᱟᱡ ᱦᱚᱸ ᱚᱸᱰᱮ ᱵᱟᱭ ᱦᱮᱡ ᱫᱟᱲᱮᱭᱟᱜᱼᱟ, ᱚᱱᱟ ᱡᱟᱭᱜᱟ ᱨᱮ ᱛᱤᱥ ᱦᱚᱸ ᱵᱟᱭ ᱫᱟᱣᱟ ᱫᱟᱲᱮᱭᱟᱜᱼᱟ᱾ ᱯᱞᱚᱴ ᱱᱚᱢᱵᱚᱨ ᱦᱩᱭᱩᱜ ᱠᱟᱱᱟ 1739 ᱟᱨ 40, 40 ᱫᱚ ᱦᱩᱭᱩᱜ ᱠᱟᱱᱟ ᱵᱤᱦᱟᱨ ᱥᱚᱨᱠᱟᱨ ᱡᱟᱦᱟᱸᱭ ᱜᱨᱟᱢ ᱥᱚᱵᱷᱟ ᱨᱮᱱᱟᱜ, 39 ᱫᱚ ᱟᱠᱚᱣᱟᱜ ᱱᱟᱦᱟᱜ ᱨᱮᱠᱚᱨᱰ ᱨᱮᱱᱟᱜ᱾ ᱟᱫᱚ ᱚᱱᱮ ᱠᱟᱵᱽᱡᱟ ᱞᱟᱜ᱾ ᱟᱫᱚ ᱱᱤᱛ ᱚᱱᱟ ᱴᱷᱮᱱ ᱚᱱᱟᱜᱮ ᱯᱨᱚᱥᱛᱟᱵ, ᱱᱤᱨᱬᱚᱭ ᱦᱟᱛᱟᱣ ᱟᱠᱟᱱᱟ, ᱚᱱᱟ ᱡᱟᱭᱜᱟ ᱨᱮ ᱫᱷᱤᱨᱮᱱ ᱢᱚᱱᱰᱚᱞ ᱵᱟᱭ ᱪᱟᱞᱟᱜᱼᱟ᱾ ᱚᱱᱟ ᱡᱟᱭᱜᱟ ᱨᱮ ᱩᱱᱤ ᱵᱟᱭ ᱪᱟᱞᱟᱜᱼᱟ, ᱵᱟᱭ ᱫᱟᱵᱟᱭᱟ᱾ ᱟᱨ ᱡᱩᱫᱤ ᱫᱟᱵᱟᱭᱟ, ᱮᱱᱠᱷᱟᱱ ᱩᱱᱤ ᱪᱮᱛᱟᱱ ᱠᱟᱹᱱᱩᱱᱤ ᱠᱟᱨᱣᱟᱭ ᱦᱩᱭᱩᱜᱼᱟ᱾ ᱱᱚᱝᱠᱟ ᱜᱨᱟᱢ ᱥᱚᱵᱷᱟ ᱛᱮᱦᱮᱧ ᱱᱤᱨᱬᱚᱭ ᱦᱟᱛᱟᱣ ᱟᱠᱟᱫᱼᱟ, ᱢᱮᱱᱠᱷᱟᱱ ᱱᱤᱛᱚᱜ ᱫᱷᱟᱹᱵᱤᱡ FIR ᱥᱮ ᱱᱚᱝᱠᱟ ᱟᱹᱣᱨᱤ ᱯᱷᱟᱭᱤᱞᱟᱭ᱾ ᱪᱮᱫᱟᱜ ᱥᱮ ᱟᱡ ᱱᱚᱰᱮ ᱜᱮ ᱢᱟᱱᱟᱣᱮᱱᱟ, ᱵᱟᱭ ᱢᱟᱱᱟᱣ ᱠᱚᱜ ᱠᱷᱟᱱ ᱚᱱᱟ ᱦᱚᱸᱠᱚ ᱠᱚᱨᱟᱣ ᱮᱫᱟ᱾ ᱦᱟᱯᱮᱱ ᱫᱤᱱ ᱡᱩᱫᱤ ᱫᱟᱵᱟᱭᱟ, ᱮᱱᱠᱷᱟᱱ ᱩᱱᱤ ᱪᱮᱛᱟᱱ ᱚᱱᱠᱟ ᱦᱩᱭᱩᱜᱼᱟ ᱱᱟᱦᱟᱜ᱾ ᱟᱪᱪᱷᱟ, ᱠᱟᱵᱽᱡᱟ ᱨᱮᱱᱟᱜ ᱠᱟᱛᱷᱟ ᱦᱩᱭᱩᱜ ᱠᱟᱱᱟ, ᱡᱟᱦᱟᱱᱟᱜ ᱩᱱᱤ ᱢᱟ ᱪᱮᱫ ᱞᱮᱠᱟ ᱠᱟᱵᱽᱡᱟ ᱠᱮᱫ? ᱩᱱᱤ ᱢᱟ ᱢᱚᱱᱰᱚᱞ ᱦᱩᱭᱩᱜ ᱠᱟᱱᱟ, ᱱᱩᱠᱩ ᱥᱟᱱᱛᱟᱲ ᱠᱟᱱᱟ ᱠᱚ, ᱦᱮᱸ ᱥᱮ? ᱦᱮᱸ᱾ ᱟᱫᱚ ᱠᱟᱵᱽᱡᱟ ᱠᱮᱫ ᱛᱤᱥ ᱠᱷᱚᱱ, ᱢᱟᱱᱮ ᱪᱮᱫ ᱞᱮᱠᱟ ᱠᱟᱛᱮ ᱚᱱᱟ ᱟᱫᱚ ᱡᱟᱦᱟᱸ ᱛᱤᱱᱟᱹᱜ ᱱᱟᱦᱟᱜ ᱡᱟᱦᱟᱸᱭ ᱟᱨ ᱢᱤᱫ ᱯᱟᱠ ᱥᱮᱱᱟᱜ ᱡᱟᱦᱟᱸᱭ ᱡᱟᱭᱜᱟ ᱢᱮᱱ ᱤᱧᱟᱹᱜ ᱠᱟᱱᱟ, ᱩᱱᱤᱭᱟᱜ ᱵᱟᱭᱟᱱ ᱛᱮ ᱱᱚᱣᱟ ᱱᱚᱰᱮ ᱵᱟᱲᱟᱭᱮᱱᱟ ᱡᱮ ᱩᱱᱤ ᱡᱟᱦᱟᱸ ᱞᱮᱠᱟᱭ ᱢᱮᱱᱮᱫᱼᱟ, ᱴᱮᱸᱜᱚᱡ ᱢᱤᱫᱴᱤᱡ ᱢᱟᱱᱮ ᱜᱚᱜ ᱠᱟᱜ ᱠᱟᱱ ᱜᱮ ᱛᱟᱦᱮᱱᱟ ᱥᱟᱨᱟ ᱠᱷᱚᱱᱟᱜ᱾ ᱟᱫᱚ ᱚᱱᱠᱟ ᱠᱟᱛᱮᱫ ᱜᱮ ᱩᱱᱤ ᱫᱚ ᱚᱱᱟ ᱵᱚᱛᱚᱨ ᱵᱷᱟᱭ ᱩᱫᱩᱜ ᱠᱟᱛᱮᱫ ᱱᱟᱦᱟᱜ ᱚᱱᱟ ᱡᱟᱭᱜᱟ ᱫᱚ ᱠᱟᱵᱽᱡᱟ ᱟᱠᱟᱫ᱾ ᱚᱱᱟ ᱵᱟᱲᱟᱭᱚᱜ ᱠᱟᱱᱟ, ᱨᱤᱥᱟᱨᱪ ᱨᱮ ᱱᱚᱣᱟ ᱵᱚᱱ ᱵᱟᱲᱟᱭ ᱠᱟᱜᱼᱟ᱾ ᱩᱱᱤᱭᱟᱜ ᱵᱟᱭᱟᱱ ᱦᱚᱸ ᱡᱟᱦᱟᱸ ᱞᱮᱠᱟ ᱴᱮᱸᱜᱚᱡ ᱜᱚᱜ ᱠᱟᱜ ᱠᱟᱱ ᱛᱟᱦᱮᱸᱫ, ᱚᱱᱠᱟ ᱠᱟᱛᱮᱫ ᱩᱱᱤ ᱫᱚ ᱚᱱᱟ ᱡᱟᱭᱜᱟᱭ ᱠᱟᱵᱽᱡᱟ ᱟᱠᱟᱫᱼᱟ᱾ ᱟᱨ ᱟᱵᱚᱨᱮᱱ ᱡᱟᱦᱟᱸᱭ ᱥᱟᱱᱛᱟᱲ ᱠᱚ ᱢᱮᱱᱟᱜ ᱠᱚᱣᱟ, ᱩᱱᱠᱩ ᱫᱚ ᱦᱟᱞᱠᱟ ᱠᱚ ᱵᱚᱛᱚᱨᱚᱜ ᱠᱟᱱ ᱛᱟᱦᱮᱱᱟ, ᱦᱩᱭ ᱫᱟᱲᱮᱭᱟᱜᱼᱟ᱾ ᱚᱱᱟ ᱞᱟᱹᱜᱤᱫ ᱫᱚ ᱚᱞᱯᱚ ᱚᱞ ᱯᱟᱲᱦᱟᱣ ᱩᱱᱟᱹᱜ ᱵᱟᱝ, ᱚᱱᱟ ᱞᱟᱹᱜᱤᱫ ᱛᱮ ᱩᱱᱤ ᱠᱟᱵᱽᱡᱟ ᱫᱟᱲᱮᱭᱟᱠᱟᱫᱼᱟ᱾ ᱫᱟᱣᱟ ᱚᱠᱚᱭ ᱟᱭᱳ ᱦᱚᱲᱟᱜ ᱧᱩᱛᱩᱢ, ᱪᱮᱫ ᱧᱩᱛᱩᱢ ᱱᱟᱦᱟᱜ ᱢᱮᱱᱮᱫ ᱫᱚᱭ ᱱᱟᱦᱟᱜ? ᱦᱳᱭ ᱛᱚ, ᱩᱱᱤᱜᱮ ᱟᱡ ᱟᱭᱳ ᱜᱮ ᱛᱟᱦᱮᱸ ᱠᱟᱱᱟ᱾ ᱩᱱᱤ ᱫᱚ ᱱᱟᱦᱟᱜ ᱮᱱᱠᱷᱟᱱ ᱚᱠᱟ ᱞᱮᱠᱟ ᱟᱭᱳ? ᱩᱱᱤ ᱢᱟ ᱥᱟᱱᱛᱟᱲ ᱦᱩᱭᱱᱟ, ᱟᱡ ᱟᱭᱳ ᱢᱮᱱᱮᱫ ᱯᱮ ᱦᱟᱸᱜ, ᱪᱤᱞᱤ ᱢᱟ? ᱦᱮᱸ, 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 ᱟᱨ ᱩᱱᱤ ᱫᱚ ᱢᱚᱱᱰᱚᱞ ᱠᱷᱟᱱ ᱩᱱᱤ ᱥᱟᱱᱛᱟᱲ ᱢᱚᱱᱰᱚᱞ ᱚᱠᱟ ᱞᱮᱠᱟ ᱠᱤᱱ ᱟᱭᱳᱭᱮᱱᱟ ᱩᱱᱤ? ᱟᱭᱳ ᱫᱚ ᱢᱟᱱᱮ ᱟᱡ ᱟᱭᱳᱴᱟ ᱱᱟᱦᱟᱜ ᱛᱟᱦᱮᱸ ᱠᱟᱱᱟᱭ ᱟᱠᱚ ᱚᱲᱟᱜ ᱨᱮ᱾ ᱱᱮᱛᱟᱨ ᱢᱟᱠᱚ ᱧᱮᱞᱮᱫ ᱠᱚᱣᱟ ᱢᱤᱫ ᱵᱟᱨ ᱥᱚᱢᱟᱡᱽ ᱛᱟᱞᱟ ᱠᱚ ᱞᱮᱵᱮᱫ ᱯᱟᱨᱚᱢᱟ, ᱠᱩᱲᱤ ᱜᱤᱫᱟᱹᱨ ᱦᱚᱸ ᱡᱟᱶᱟᱭᱚᱜ ᱠᱟᱱᱟ ᱠᱚ, ᱩᱱᱠᱩ ᱨᱮ ᱪᱟᱞᱟᱜ ᱠᱟᱱᱟ ᱠᱚ᱾ ᱚᱱᱠᱟ ᱠᱟᱛᱮ ᱪᱟᱞᱟᱣ ᱟᱠᱟᱱᱟᱭ ᱟᱨ ᱚᱱᱟ ᱛᱟᱭᱚᱢ ᱩᱱᱤ ᱫᱟᱣᱟᱭᱮᱫᱼᱟ, ᱵᱟᱝ, ᱤᱧ ᱟᱭᱳᱣᱟᱜ ᱡᱟᱭᱜᱟ ᱠᱟᱱᱟ᱾ ᱚᱱᱟ ᱞᱟᱹᱜᱤᱫ ᱛᱮ ᱟᱡ ᱚᱸᱰᱮ ᱫᱟᱣᱟᱭ ᱮᱢᱟ᱾ ᱢᱟᱱᱮ ᱪᱷᱟᱹᱛᱤᱠ ᱨᱮ ᱪᱟᱞᱟᱣ ᱞᱮᱱ ᱛᱟᱦᱮᱸᱫ? ᱦᱳᱭ, ᱦᱳᱭ, ᱪᱷᱟᱹᱛᱤᱠ ᱨᱮ ᱪᱟᱞᱟᱣ ᱞᱮᱱᱟ, ᱥᱟᱱᱛᱟᱲ ᱠᱩᱲᱤ ᱜᱤᱫᱟᱹᱨ ᱪᱟᱞᱟᱣ ᱞᱮᱱᱟ᱾ ᱮᱱᱠᱷᱟᱱ ᱩᱱᱤ ᱚᱱᱟᱜᱮ ᱫᱟᱣᱟᱭᱮᱫ ᱛᱟᱦᱮᱱᱟ᱾ ᱟᱫᱚ ᱠᱟᱜᱚᱡᱽ ᱠᱚᱞᱚᱢ ᱟᱵᱚ ᱴᱷᱮᱱ ᱢᱮᱱᱟᱜᱼᱟ, ᱱᱚᱣᱟ ᱢᱟ ᱪᱤᱠᱟᱹ ᱦᱚᱸ ᱵᱟᱭ ᱴᱨᱟᱱᱥᱯᱷᱟᱨᱚᱜᱼᱟ, ᱱᱚᱣᱟ ᱢᱟ ᱪᱤᱠᱟᱹ ᱦᱚᱸ ᱵᱟᱭ ᱪᱤᱠᱟᱹᱜᱼᱟ᱾ ᱚᱱᱟ ᱛᱮᱜᱮᱧ ᱢᱮᱱ ᱠᱮᱜᱼᱟ ᱢᱟᱲᱟᱝ ᱨᱮ ᱡᱮ ᱡᱟᱶᱟᱭ, ᱡᱟᱦᱟᱸᱭ ᱡᱟᱶᱟᱭ ᱠᱟᱱᱟ, ᱩᱱᱤ ᱠᱩᱲᱤ ᱜᱤᱫᱟᱹᱨ ᱫᱚ ᱟᱹᱫᱤᱵᱟᱹᱥᱤ ᱥᱚᱢᱟᱡᱽ ᱨᱮᱜᱮ ᱯᱩᱨᱟᱹ ᱢᱮᱱᱟᱜᱼᱟ, ᱠᱟᱥᱴᱚᱢᱟᱨᱤ ᱞᱚ ᱨᱮᱦᱚᱸ ᱢᱮᱱᱟᱜᱼᱟ᱾ ᱠᱩᱲᱤ ᱜᱤᱫᱟᱹᱨ ᱵᱟᱠᱚ ᱮᱢᱟ ᱠᱚᱣᱟ ᱦᱟᱥᱟ, ᱰᱟᱺᱜᱩᱣᱟᱹ ᱠᱩᱲᱤ ᱜᱤᱫᱟᱹᱨ ᱜᱮ ᱵᱚᱪᱚᱝ ᱠᱚ ᱮᱢᱟ ᱠᱚᱣᱟ ᱟᱹᱛᱩ ᱨᱮ, ᱢᱮᱱᱠᱷᱟᱱ ᱡᱟᱶᱟᱭ ᱟᱹᱱᱤᱡ ᱫᱚ ᱟᱹᱛᱩ ᱨᱮ ᱦᱟᱥᱟ ᱵᱟᱠᱚ ᱮᱢᱟ ᱠᱚᱣᱟ᱾ ᱱᱚᱣᱟ ᱟᱵᱚᱣᱟᱜ ᱟᱹᱨᱤᱪᱟᱹᱞᱤ ᱨᱮᱦᱚᱸ ᱢᱮᱱᱟᱜᱼᱟ, ᱚᱱᱟ ᱥᱟᱶᱛᱮ ᱠᱟᱹᱱᱩᱱ ᱵᱚᱱ ᱯᱟᱸᱡᱟᱭ ᱠᱷᱟᱱ ᱚᱱᱟ ᱨᱮᱦᱚᱸ ᱢᱮᱱᱟᱜᱼᱟ᱾ ᱚᱱᱟ ᱞᱟᱹᱜᱤᱫ ᱛᱮ ᱥᱚᱡᱷᱮ ᱡᱟᱹᱯᱤᱫ ᱠᱟᱛᱮ ᱦᱚᱸᱵᱚᱱ ᱢᱮᱱ ᱫᱟᱲᱮᱭᱟᱜᱼᱟ, ᱚᱱᱟ ᱫᱚ ᱩᱱᱤᱭᱟᱜ ᱦᱟᱥᱟ ᱵᱟᱝ ᱠᱟᱱᱟ᱾ ᱛᱮᱦᱮᱧ ᱚᱱᱟᱜᱮ ᱜᱨᱟᱢ ᱥᱚᱵᱷᱟ ᱫᱩᱲᱩᱵ ᱠᱟᱛᱮ ᱟᱫᱮᱥ ᱮ ᱮᱢ ᱠᱮᱜᱼᱟ᱾ ᱮᱱᱠᱷᱟᱱ ᱜᱨᱟᱢ ᱥᱚᱵᱷᱟ ᱨᱮ ᱪᱮᱫ ᱱᱤᱨᱱᱚᱭ ᱦᱟᱛᱟᱣ ᱮᱱᱟ ᱱᱚᱣᱟ? ᱚᱱᱮ ᱱᱟᱦᱟᱜ ᱱᱤᱨᱱᱚᱭ ᱫᱚ ᱦᱟᱛᱟᱣ ᱮᱱᱟ, ᱱᱤᱨᱱᱚᱭ ᱱᱚᱣᱟ ᱜᱮ ᱡᱮ ᱩᱱᱤ ᱱᱟᱦᱟᱜ ᱚᱱᱟ ᱴᱷᱮᱱ ᱵᱟᱭ ᱫᱟᱣᱟᱭᱟ ᱦᱟᱥᱟ ᱨᱮ, ᱡᱟᱦᱟᱸ ᱚᱲᱟᱜ ᱮ ᱵᱮᱱᱟᱣ ᱦᱚᱪᱚᱭᱮᱫ ᱠᱚ ᱛᱟᱦᱮᱱ, ᱩᱱᱠᱩ ᱛᱚᱛᱠᱟᱞ ᱚᱸᱰᱮ ᱠᱷᱚᱱ ᱦᱟᱥᱟ, ᱚᱱᱟ ᱠᱚ ᱡᱟᱦᱟᱸ ᱤᱴᱟᱹ ᱯᱷᱤᱴᱟᱹ ᱜᱤᱨᱟᱹᱣ ᱠᱚ, ᱚᱱᱟ ᱠᱚ ᱡᱚᱛᱚ ᱚᱪᱚᱜ ᱯᱮ᱾ ᱟᱨ ᱵᱟᱝ ᱠᱚ ᱚᱪᱚᱜ ᱠᱷᱟᱱ ᱡᱟᱦᱟᱸᱭᱟᱜ ᱡᱟᱭᱜᱟ ᱠᱟᱱᱟ ᱱᱟᱦᱟᱜ, ᱩᱱᱤᱭᱟᱜ ᱦᱩᱭᱩᱜᱼᱟ᱾ ᱟᱨ ᱡᱩᱫᱤ ᱩᱱᱤ ᱚᱱᱟ ᱴᱷᱮᱱ ᱟᱡ ᱮ ᱢᱟᱱᱮ ᱫᱟᱣᱟᱭᱮᱫ ᱜᱮᱭᱟ, ᱯᱷᱤᱨ ᱥᱮ ᱟᱨᱦᱚᱸ ᱡᱩᱫᱤ ᱦᱤᱡᱩᱜᱼᱟ, ᱮᱱᱠᱷᱟᱱ ᱩᱱᱤ ᱪᱮᱛᱟᱱ ᱠᱟᱹᱱᱩᱱᱤ ᱠᱟᱨᱣᱟᱭ ᱦᱩᱭᱩᱜᱼᱟ᱾ ᱱᱚᱣᱟ ᱚᱸᱰᱮ ᱱᱤᱨᱱᱚᱭ ᱦᱟᱛᱟᱣ ᱟᱠᱟᱱᱟ᱾ ᱮᱱᱠᱷᱟᱱ ᱡᱟᱭᱜᱟ ᱫᱚ ᱱᱟᱦᱟᱜ ᱚᱠᱚᱭᱟᱜ ᱱᱤᱛᱚᱜ ᱦᱩᱭᱮᱱᱟ? ᱟᱨ ᱱᱤᱛᱚᱜ ᱫᱚ ᱠᱷᱩᱫᱤ ᱢᱟᱹᱡᱷᱤ ᱢᱮᱱᱛᱮ ᱡᱟᱦᱟᱸᱭ ᱠᱚ ᱢᱮᱱᱮᱫᱼᱟ, ᱱᱩᱠᱤᱱ ᱡᱟᱦᱟᱸ ᱠᱤᱱ ᱦᱤᱡᱩᱜ ᱠᱟᱱᱟ ᱱᱟᱦᱟᱜ, ᱱᱩᱠᱤᱱ ᱡᱟᱦᱟᱸ ᱵᱚᱱ ᱧᱮᱞᱮᱫ ᱠᱤᱱᱟ, ᱱᱩᱠᱤᱱ ᱨᱮᱱ ᱵᱟᱵᱟ ᱠᱤᱱ ᱛᱟᱦᱮᱸ ᱠᱟᱱᱟ ᱠᱷᱩᱫᱤ ᱢᱟᱹᱡᱷᱤ᱾ ᱟᱫᱚ ᱩᱱᱠᱤᱱᱟᱜ ᱧᱩᱛᱩᱢ ᱛᱮ ᱠᱷᱟᱛᱤᱭᱟᱱ ᱨᱮ ᱧᱮᱞᱚᱜ ᱠᱟᱱᱟ ᱱᱟᱦᱟᱜ, ᱩᱱᱠᱤᱱᱟᱜ ᱧᱩᱛᱩᱢ ᱛᱮ ᱥᱚᱝᱡᱳᱜᱽ ᱠᱷᱟᱛᱟ ᱢᱮᱱᱟᱜᱼᱟ, ᱟᱨᱦᱚᱸ ᱚᱝᱥᱚ ᱟᱹᱰᱤᱜᱟᱱ ᱢᱮᱱᱟᱜ ᱠᱚᱣᱟ᱾ ᱟᱫᱚ ᱱᱩᱠᱩᱣᱟᱜ ᱦᱟᱥᱟ, ᱚᱱᱟ ᱨᱮ ᱟᱨᱦᱚᱸ ᱚᱝᱥᱚ ᱫᱚᱢᱮ ᱢᱮᱱᱟᱜ ᱠᱚᱣᱟ᱾ ᱱᱩᱠᱤᱱᱤᱡ ᱵᱟᱵᱟᱣᱟᱜ ᱧᱩᱛᱩᱢ ᱛᱮ ᱢᱮᱱ ᱡᱟᱦᱟᱸ ᱢᱮᱱᱟᱜᱼᱟ ᱥᱮ ᱠᱷᱟᱛᱤᱭᱟᱱ ᱫᱚ ᱱᱩᱠᱤᱱᱟᱜ ᱧᱩᱛᱩᱢ ᱛᱮ, ᱱᱩᱠᱤᱱᱤᱡ ᱵᱟᱵᱟᱣᱟᱜ ᱧᱩᱛᱩᱢ ᱛᱮ ᱢᱮᱱᱟᱜᱼᱟ᱾ ᱚᱝᱥᱚ ᱫᱚ ᱟᱹᱰᱤᱜᱟᱱ ᱢᱮᱱᱟᱜ ᱠᱚᱣᱟ, ᱱᱩᱠᱩᱣᱟᱜ ᱧᱩᱛᱩᱢ ᱛᱮ ᱢᱮᱱᱟᱜᱼᱟ᱾ ᱛᱮᱦᱮᱧ ᱟᱵᱚ ᱱᱚᱰᱮ ᱵᱟᱭᱴᱷᱚᱠ ᱛᱟᱦᱮᱸ ᱠᱟᱱᱟ, ᱱᱚᱰᱮ ᱟᱵᱚᱨᱤᱡ ᱫᱷᱤᱨᱮᱱ ᱢᱚᱱᱰᱚᱞ ᱱᱚᱰᱮ ᱡᱟᱭᱜᱟᱭ ᱤᱭᱟᱹ ᱞᱮᱫ ᱛᱟᱦᱮᱱᱟ, ᱦᱟᱢᱮᱴ ᱞᱮᱫ ᱛᱟᱦᱮᱱᱟ, ᱱᱚᱰᱮ ᱮᱴᱟᱜ ᱦᱚᱲᱮ ᱟᱹᱠᱷᱨᱤᱧ ᱞᱮᱫ ᱠᱚ ᱛᱟᱦᱮᱱᱟ, ᱚᱱᱟ ᱠᱷᱟᱹᱛᱤᱨ ᱱᱚᱰᱮ ᱵᱟᱭᱴᱷᱚᱠ ᱛᱮᱦᱮᱧ ᱦᱩᱭᱱᱟ, ᱜᱨᱟᱢ ᱥᱚᱵᱷᱟ ᱦᱩᱭᱱᱟ ᱱᱚᱰᱮ᱾ ᱟᱪᱪᱷᱟ, ᱫᱚᱠᱷᱚᱞ ᱠᱟᱛᱮ ᱢᱟ ᱟᱡ ᱜᱮ ᱚᱲᱟᱜ ᱮ ᱵᱮᱱᱟᱣ ᱟᱠᱟᱫᱼᱟ ᱚᱱᱟ ᱴᱷᱮᱱ ᱥᱮ ᱪᱮᱫ ᱞᱮᱠᱟ ᱠᱟᱱᱟ? ᱵᱟᱝ, ᱮᱴᱟᱜ ᱦᱚᱲᱮ ᱵᱟᱭᱥᱟ ᱞᱮᱫ ᱠᱚ ᱛᱟᱦᱮᱱᱟ, ᱮᱴᱟᱜ ᱦᱚᱲ, ᱮᱴᱟᱜ ᱡᱟᱹᱛᱤ᱾ ᱟᱪᱪᱷᱟ, ᱱᱚᱣᱟ ᱢᱟᱲᱟᱝ ᱛᱮᱫᱚ ᱯᱮ ᱵᱟᱲᱟᱭ ᱞᱮᱫᱼᱟ ᱥᱮ ᱵᱟᱝ ᱡᱮ ᱱᱚᱣᱟ ᱡᱟᱭᱜᱟ ᱟᱞᱮᱭᱟᱜ ᱠᱟᱱᱟ ᱥᱮ ᱵᱟᱝ ᱠᱟᱱᱟ ᱡᱟᱦᱟᱱᱟᱜ ᱚᱱᱟ ᱨᱮ? ᱱᱚᱣᱟ ᱢᱟᱲᱟᱝ ᱵᱟᱲᱟᱭ ᱛᱟᱦᱮᱸ ᱠᱟᱱᱟ ᱡᱮ ᱱᱚᱣᱟ ᱥᱟᱱᱛᱟᱲ ᱠᱚᱣᱟᱜ ᱜᱮ ᱛᱟᱦᱮᱸ ᱠᱟᱱᱟ᱾ ᱚᱱᱟ ᱵᱟᱫᱮ ᱡᱮ ᱵᱟᱝ ᱵᱟᱲᱟᱭᱮᱱᱟ ᱡᱮ ᱱᱚᱣᱟ ᱨᱮᱱᱟᱜ ᱠᱟᱜᱚᱡᱽ ᱠᱚᱦᱚᱸ ᱢᱮᱱᱟᱜᱼᱟ ᱢᱮᱱᱛᱮ, ᱵᱟᱫᱮ ᱵᱟᱲᱟᱭᱮᱱᱟ ᱡᱮ ᱡᱮᱛᱮ ᱠᱤᱪᱷᱩ ᱱᱚᱰᱮ ᱠᱟᱜᱚᱡᱽ ᱠᱚ ᱳᱠᱮ ᱜᱮᱭᱟ, ᱡᱮ ᱱᱚᱣᱟ ᱥᱟᱱᱛᱟᱲ ᱠᱚᱣᱟᱜ ᱡᱟᱭᱜᱟ ᱵᱷᱤᱛᱤᱨ ᱨᱮᱜᱮ ᱢᱮᱱᱟᱜᱼᱟ ᱡᱮᱛᱮ᱾ ᱟᱨ ᱚᱱᱟ ᱵᱷᱤᱛᱤᱨ ᱨᱮᱜᱮ ᱱᱚᱰᱮ ᱚᱲᱟᱜ ᱵᱮᱱᱟᱣ ᱦᱚᱪᱚᱭᱮᱫ ᱠᱚ ᱛᱟᱦᱮᱱᱟ᱾ ᱟᱪᱪᱷᱟ, ᱛᱮᱦᱮᱧ ᱜᱨᱟᱢ ᱥᱚᱵᱷᱟ ᱨᱮ ᱪᱮᱫ ᱚᱱᱟ ᱱᱤᱨᱱᱚᱭ ᱦᱟᱛᱟᱣ ᱮᱱᱟ? ᱚᱱᱟ ᱱᱤᱨᱱᱚᱭ ᱦᱟᱛᱟᱣ ᱦᱩᱭᱱᱟ ᱛᱮᱦᱮᱧ ᱜᱨᱟᱢ ᱥᱚᱵᱷᱟ ᱢᱟᱫᱽᱫᱷᱚᱢ ᱛᱮ, ᱡᱮ ᱱᱚᱣᱟ ᱡᱟᱭᱜᱟ ᱡᱟᱦᱟᱸ ᱨᱮᱠᱚᱨᱰ ᱡᱟᱭᱜᱟ ᱢᱮᱱᱟᱜᱼᱟ, ᱚᱱᱟ ᱫᱚ ᱡᱟᱦᱟᱸᱭᱟᱜ ᱡᱟᱭᱜᱟ ᱠᱟᱱᱟ ᱩᱱᱤᱭᱟᱜ ᱜᱮ ᱛᱟᱦᱮᱱᱟ, ᱟᱨ ᱡᱟᱦᱟᱸ ᱵᱤᱦᱟᱨ ᱥᱚᱨᱠᱟᱨ ᱡᱟᱭᱜᱟ ᱢᱮᱱᱟᱜᱼᱟ ᱚᱱᱟ ᱫᱚ ᱯᱩᱨᱟᱹ ᱜᱨᱟᱢ ᱥᱚᱵᱷᱟ ᱦᱟᱜ ᱡᱟᱭᱜᱟ ᱢᱮᱱᱛᱮ ᱱᱚᱰᱮ ᱤᱭᱟᱹᱭᱮᱱᱟ, ᱩᱪᱷᱟᱹᱱ ᱮᱱᱟ᱾ ᱩᱱᱤ ᱫᱚ ᱟᱭᱟᱜ ᱯᱩᱨᱟᱹ ᱡᱳᱨ ᱛᱮ ᱫᱚᱠᱷᱚᱞ ᱞᱮᱫ ᱛᱟᱦᱮᱱᱟ ᱱᱚᱣᱟ ᱴᱷᱮᱡ, ᱡᱮ ᱱᱚᱣᱟ ᱤᱧᱟᱹᱜ ᱠᱟᱱ ᱜᱮᱭᱟ, ᱱᱚᱣᱟ 20 ᱥᱟᱞ ᱠᱷᱚᱱᱟᱜ ᱢᱟᱱᱮ ᱤᱧᱤᱧ ᱫᱚᱠᱷᱚᱞ ᱟᱠᱟᱫᱼᱟ, ᱤᱧ ᱵᱟᱵᱟ ᱛᱟᱠᱚ ᱠᱚ ᱫᱚᱠᱷᱚᱞ ᱞᱮᱫ ᱛᱟᱦᱮᱱᱟ, ᱢᱮᱱᱮᱫ ᱛᱟᱦᱮᱱᱟᱭ᱾ ᱞᱮᱠᱤᱱ ᱚᱱᱟ ᱵᱟᱵᱚᱫ ᱛᱮ ᱩᱱᱤ ᱥᱟᱬᱮᱜᱤᱨᱤ ᱯᱟᱹᱨᱣᱟᱹ ᱧᱩ ᱠᱟᱛᱮ ᱦᱚᱪᱚ ᱯᱚᱪᱚ ᱦᱟᱱᱟ ᱱᱚᱣᱟ ᱩᱱᱤ ᱚᱱᱟᱭ ᱢᱮᱱᱮᱫ ᱛᱟᱦᱮᱱᱟ᱾ শোনো, শোনো, সবাই শোনো। কথাটা তো আর বাড়াবার নাই কেন, মানে শর্টকাট হয়ে গেল, শেষেই বটে। এখন তাহলে কি করা দরকার, নির্ণয় আসো। কাকুর জায়গাটা কাকুর দেবে। হ্যাঁ, ওদের জায়গা তো ওদের লিবে কে। আর তোমার জায়গা তাহলে কোনটা তুমি পাচ্ছ, ওটা বলো। ওটা আমার যতটুকু আছে। হ্যাঁ? যতটুকু আমার মানে দখল আছে। তোমারটা কোনটা আছে, ওটা তো ক্লিয়ার হবে তবে না। বিহার সরকার যতটা আছে, এখন যতদিন দখল করে আছে। এদের মাঝে আছে, এরা দিবে, এরা কি সুখী আছে তাহলে? মাঝে তো নেই। এদের জায়গা? আচ্ছা, এদের, আচ্ছা, একটা দেখো, লোকেশনটা বাতাইছি, ওটার ভৌগোলিক কি আছে? এদের একটা বড় প্লট আছে, ঠিক আছে? ওটার মাঝে ছোট একটা বিহার সরকার আছে, মাঝখানে। তার উপরে একটু বিহার সরকার আছে, তার উপরে এদের ক্ষেত আছে। তো এরা দিবে না নাই দিবে, এরা কেউ সুবিধা? তো বলো খুড়া, তোমাদের কেমন? আর যদি তোমার ওটাই ভূদান, কোনো ভি দান, কোনো কাগজ তুমি সরকার থেকে বানাইছো, যদি আছে, তাহলে তো তোমাকে দিব। কেন গাঁয়ের লোকে ওটা মানবে কে? কেন? আছে তো আছে। এখন যেমন হারা হাই দায় নিয়েছে, পাঁচ। নির্ভূমি। অমন যদি আছে তো দেখো। তোমরা বলো কেমন করবে? আমার দবাব আছে। আর ইয়া যে কোনো যতগুলা এখানে বুদ্ধিজীবী লোক আছে, সবাই জানে যে রায়তি জমিনের অগল বগল ওই জমিনদাতারই অধিকার আছে। হ্যাঁ, ওটার ভিতরে যদি কেউ আছে তো এভিডেন্স নিয়ে আসতে পারে, আমরা দিতে রাজি আছি। এই বাকি সব এটা আমাদের, বাকি জনটা বাইরে আছে। হ্যাঁ। এটা আমাদের গ্রাম বিকাশ পঞ্চায়েতের জন্য এই জায়গাটা খোলা রয়ে গেল। এমন মানে নাই যে এটা আদিবাসীদের জন্যই কল্যাণের জন্য। যত আমরা এখানে যে যে বাস করছি, গ্রামের লোক বডি মানে সবাই গ্রাম সভার ভিতরেই আছে। হ্যাঁ, এখানটাই গ্রাম বিকাশের নামে যদি কোনো এখানটাই করতে চাই, স্কুল, কলেজ, হাসপাতাল, তো এটা খোলা আছে। তার জন্য কোনো আপত্তি নেই। খোলা আপত্তি আছে। হ্যাঁ, উঠনো যেমন এসছেন, আমি বিরোধ করছি। উঠনো এদিন দখল করতে যেমন না, আমার এটাই আছে। ব্যক্তিগত দখল করতে যেমন এখানে আসেন। মানে সরকারি কোনো বন্ধের ফলে ওইটি। হ্যাঁ, বন্ধ। মানে যে কোনো কামই। আচ্ছা, এটা সবাই সমর্থন করছেন, এটা ভালো হবে কেন? যদি সার্বজনীন কাজে যদি লাগে, তো ভালো হবে কি না? একদম ভালো হবে। সবাই সমর্থন।